ᱡᱚᱦᱟᱨ ᱜᱮ ᱥᱟᱱᱛᱷᱟᱞᱤ ᱠᱞᱟᱥᱮᱥ ᱨᱮ᱾ ᱛᱤᱦᱤᱧ ᱫᱚ ᱟᱵᱚ ᱥᱟᱱᱛᱷᱟᱞᱤ ᱯᱨᱮᱠᱴᱤᱥ ᱥᱮᱴ 2 ᱵᱚᱱ ᱧᱮᱞᱮᱫ ᱠᱟᱱᱟ᱾ ᱟᱨ ᱱᱚᱣᱟ ᱠᱷᱚᱱ ᱞᱟᱦᱟᱨᱮ ᱥᱟᱱᱛᱷᱟᱞᱤ ᱯᱨᱮᱠᱴᱤᱥ ᱥᱮᱴ 1 ᱦᱩᱭ ᱪᱩᱠᱟᱹᱣ ᱠᱟᱱᱟ᱾ ᱟᱨ ᱡᱟᱦᱟᱸᱭ ᱠᱚ ᱥᱟᱱᱛᱷᱟᱞᱤ ᱯᱨᱮᱠᱴᱤᱥ ᱥᱮᱴ 1 ᱵᱟᱵᱚᱱ ᱧᱮᱞ ᱠᱟᱜ ᱠᱷᱟᱱ, ᱥᱟᱱᱛᱷᱟᱞᱤ ᱠᱞᱟᱥᱮᱥ ᱪᱮᱱᱮᱞ ᱨᱮ ᱪᱟᱞᱟᱣ ᱠᱟᱛᱮ 1 ᱵᱚᱱ ᱧᱮᱞᱟ᱾ ᱛᱤᱦᱤᱧᱟᱜ ᱠᱚᱥᱪᱮᱱ ᱱᱚᱢᱵᱚᱨ ᱫᱚ ᱠᱟᱱ ᱛᱟᱵᱚᱱᱟ 31᱾ 31 ᱱᱚᱢᱵᱚᱨ ᱨᱮᱱᱟᱜ ᱯᱷᱟᱥᱴ ᱠᱚᱥᱪᱮᱱ ᱠᱟᱱ ᱛᱟᱵᱚᱱᱟ, ᱥᱤᱫᱩ ᱠᱟᱹᱱᱩ ᱨᱮᱱ ᱟᱯᱟᱛ ᱟᱜ ᱧᱩᱛᱩᱢ ᱫᱚ ᱪᱮᱫ ᱛᱟᱦᱮᱸ ᱠᱟᱱᱟ? ᱥᱤᱫᱩ ᱠᱟᱹᱱᱩ ᱨᱮᱱ ᱟᱯᱟᱛ ᱟᱜ ᱧᱩᱛᱩᱢ ᱫᱚ ᱪᱮᱫ ᱛᱟᱦᱮᱸ ᱠᱟᱱᱟ? ᱮ ᱨᱮ ᱢᱮᱱᱟᱜᱼᱟ ᱪᱩᱴᱨᱟᱹᱭ ᱢᱩᱨᱢᱩ, ᱵᱤ ᱨᱮ ᱢᱮᱱᱟᱜᱼᱟ ᱥᱟᱢ ᱯᱟᱨᱜᱟᱱᱟ, ᱟᱨ ᱥᱤ ᱨᱮ ᱢᱮᱱᱟᱜᱼᱟ ᱪᱩᱱᱩ ᱢᱩᱨᱢᱩ, ᱟᱨ ᱰᱤ ᱨᱮ ᱢᱮᱱᱟᱜᱼᱟ ᱱᱩᱠᱩ ᱢᱩᱫᱽ ᱨᱮ ᱚᱠᱚᱭ ᱦᱚᱸ ᱵᱟᱝ᱾ ᱛᱚ ᱥᱤᱫᱩ ᱠᱟᱹᱱᱩ ᱨᱮᱱ ᱟᱯᱟᱛ ᱧᱩᱛᱩᱢ ᱫᱚ ᱛᱟᱦᱮᱸ ᱠᱟᱱ ᱛᱟᱭᱟ ᱪᱩᱱᱩ ᱢᱩᱨᱢᱩ᱾ 32 ᱱᱚᱢᱵᱚᱨ ᱠᱚᱥᱪᱮᱱ ᱵᱚᱱ ᱧᱮᱞᱟ, ᱥᱟᱱᱛᱷᱟᱞ ᱦᱩᱞ ᱫᱚ ᱛᱤᱥ ᱦᱩᱭ ᱞᱮᱱᱟ? ᱥᱟᱱᱛᱷᱟᱞ ᱦᱩᱞ ᱫᱚ ᱛᱤᱥ ᱦᱩᱭ ᱞᱮᱱᱟ? ᱮ ᱨᱮ ᱢᱮᱱᱟᱜᱼᱟ 30 ᱡᱩᱱ 1855, ᱵᱤ ᱨᱮ ᱢᱮᱱᱟᱜᱼᱟ 30 ᱡᱩᱱ 1755, ᱥᱤ ᱨᱮ ᱢᱮᱱᱟᱜᱼᱟ 20 ᱡᱩᱱ 1855, ᱟᱨ ᱰᱤ ᱨᱮ ᱢᱮᱱᱟᱜᱼᱟ 30 ᱡᱩᱱ 1955 ᱨᱮ᱾ 32 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱮ ᱱᱚᱢᱵᱚᱨ, 30 ᱡᱩᱱ 1855᱾ ᱟᱨ ᱥᱟᱱᱛᱷᱟᱞ ᱦᱩᱞ ᱫᱚ ᱚᱠᱚᱭ ᱠᱚᱠᱚ ᱦᱩᱞ ᱞᱮᱫᱟ? ᱛᱚ ᱥᱟᱱᱛᱷᱟᱞ ᱦᱩᱞ ᱨᱮᱱ ᱟᱹᱭᱩᱨᱤᱭᱟᱹ ᱫᱚᱭ ᱛᱟᱦᱮᱸ ᱠᱟᱱᱟ ᱥᱤᱫᱩ ᱢᱩᱨᱢᱩ᱾ ᱟᱨ ᱥᱟᱱᱛᱷᱟᱞ ᱦᱩᱞ ᱫᱚ ᱵᱷᱚᱜᱽᱱᱟᱰᱤ ᱨᱮ ᱦᱩᱭ ᱞᱮᱱᱟ᱾ 33 ᱱᱚᱢᱵᱚᱨ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱠᱟᱛᱷᱟ ᱞᱮᱠᱟᱛᱮ ᱦᱟᱸᱥᱫᱟ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱦᱟᱸᱥᱫᱟ ᱯᱟᱹᱨᱤᱥ ᱠᱚᱣᱟᱜ ᱜᱟᱲ ᱫᱚ ᱚᱠᱟ ᱛᱟᱦᱮᱸ ᱠᱟᱱᱟ? ᱮ ᱨᱮ ᱢᱮᱱᱟᱜᱼᱟ ᱪᱟᱢᱯᱟ ᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱥᱤ ᱨᱮ ᱢᱮᱱᱟᱜᱼᱟ ᱵᱟᱫᱚᱞᱤ ᱜᱟᱲ, ᱟᱨ ᱰᱤ ᱨᱮ ᱢᱮᱱᱟᱜᱼᱟ ᱪᱟᱭ ᱜᱟᱲ᱾ ᱦᱟᱸᱥᱫᱟ ᱯᱟᱹᱨᱤᱥ ᱠᱚᱣᱟᱜ ᱜᱟᱲ ᱫᱚ ᱛᱟᱦᱮᱸ ᱠᱟᱱᱟ ᱠᱩᱴᱟᱹᱢᱯᱩᱨᱤ ᱜᱟᱲ᱾ 33 ᱱᱚᱢᱵᱚᱨ ᱨᱮᱱᱟᱜ ᱵᱤ ᱮᱱᱥᱟᱨ, ᱠᱩᱴᱟᱹᱢᱯᱩᱨᱤ ᱜᱟᱲ᱾ 34 ᱱᱚᱢᱵᱚᱨ ᱨᱮᱵᱚᱱ ᱧᱮᱞᱟ, ᱵᱷᱚᱜᱽᱱᱟᱰᱤ ᱫᱚ ᱪᱮᱫᱟᱜ ᱱᱟᱢ ᱰᱟᱠ ᱟᱠᱟᱱᱟ? ᱵᱷᱚᱜᱽᱱᱟᱰᱤ ᱫᱚ ᱪᱮᱫᱟᱜ ᱱᱟᱢ ᱰᱟᱠ ᱟᱠᱟᱱᱟ? ᱚᱯᱥᱚᱱ ᱵᱚᱱ ᱧᱮᱞᱟ, ᱮ ᱱᱚᱢᱵᱚᱨ ᱨᱮ ᱢᱮᱱᱟᱜᱼᱟ ᱦᱟᱲᱢᱟᱣᱟᱜ ᱟᱹᱛᱩ ᱠᱷᱟᱹᱛᱤᱨ, ᱵᱤ ᱨᱮᱵᱚᱱ ᱧᱮᱞᱟ ᱯᱟᱞᱴᱤᱱ ᱥᱟᱦᱮᱵ ᱠᱷᱟᱹᱛᱤᱨ, ᱥᱤ ᱨᱮᱵᱚᱱ ᱧᱮᱞᱟ ᱥᱤᱫᱩ ᱠᱟᱹᱱᱩᱣᱟᱜ ᱡᱟᱱᱟᱢ ᱡᱟᱭᱜᱟ, ᱰᱤ ᱨᱮᱵᱚᱱ ᱧᱮᱞᱟ ᱞᱤᱞ ᱠᱩᱴᱷᱤ ᱠᱷᱟᱹᱛᱤᱨ᱾ ᱛᱚ 34 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱚᱢᱵᱚᱨ, ᱥᱤᱫᱩ ᱠᱟᱹᱱᱩᱣᱟᱜ ᱡᱟᱱᱟᱢ ᱡᱟᱭᱜᱟ ᱠᱷᱟᱹᱛᱤᱨ ᱛᱮ ᱵᱷᱚᱜᱽᱱᱟᱰᱤ ᱫᱚ ᱧᱩᱢ ᱰᱟᱠ ᱟᱠᱟᱱᱟ᱾ 35 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱠᱟᱛᱷᱟ ᱞᱮᱠᱟᱛᱮ ᱢᱩᱨᱢᱩ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱮ ᱨᱮ ᱢᱮᱱᱟᱜᱼᱟ ᱪᱟᱢᱯᱟ ᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱟᱨ ᱥᱤ ᱨᱮ ᱢᱮᱱᱟᱜᱼᱟ ᱵᱟᱫᱳᱞᱤ ᱜᱟᱲ, ᱟᱨ ᱰᱤ ᱨᱮ ᱢᱮᱱᱟᱜᱼᱟ ᱪᱟᱭᱜᱟᱲ᱾ 35 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱪᱟᱢᱯᱟᱜᱟᱲ᱾ 36 ᱱᱚᱢᱵᱚᱨ ᱨᱮ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱠᱟᱛᱷᱟ ᱞᱮᱠᱟᱛᱮ ᱥᱚᱨᱮᱱ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱥᱚᱨᱮᱱ ᱯᱟᱹᱨᱤᱥᱟᱱ ᱦᱚᱲ ᱫᱚ ᱚᱠᱟ ᱜᱟᱲ ᱨᱮᱠᱚ ᱛᱟᱦᱮᱱᱚᱜ ᱠᱟᱱ ᱛᱟᱦᱮᱱᱟ? ᱮ ᱨᱮ ᱢᱮᱱᱟᱜᱼᱟ ᱪᱟᱢᱯᱟᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱟᱨ ᱥᱤ ᱨᱮ ᱢᱮᱱᱟᱜᱼᱟ ᱵᱟᱫᱳᱞᱤ ᱜᱟᱲ, ᱟᱨ ᱰᱤ ᱨᱮ ᱢᱮᱱᱟᱜᱼᱟ ᱪᱟᱭᱜᱟᱲ᱾ ᱥᱚᱨᱮᱱ ᱯᱟᱹᱨᱤᱥ ᱠᱚᱣᱟᱜ ᱜᱟᱲ ᱧᱩᱛᱩᱢ ᱫᱚ ᱦᱩᱭᱩᱜ ᱠᱟᱱᱟ ᱰᱤ ᱱᱟᱢᱵᱟᱨ, ᱪᱟᱭᱜᱟᱲ᱾ ᱪᱟᱢᱯᱟᱜᱟᱲ ᱫᱚ ᱢᱩᱨᱢᱩ ᱯᱟᱹᱨᱤᱥ ᱠᱚᱣᱟᱜ ᱜᱟᱲ ᱛᱟᱦᱮᱸ ᱠᱟᱱᱟ, ᱠᱩᱴᱟᱹᱢᱯᱩᱨᱤ ᱜᱟᱲ ᱫᱚ ᱦᱟᱸᱥᱫᱟᱜ ᱠᱚᱣᱟᱜ ᱜᱟᱲ ᱛᱟᱦᱮᱸ ᱠᱟᱱᱟ, ᱟᱨ ᱵᱟᱫᱳᱞᱤ ᱜᱟᱲ ᱫᱚ ᱢᱟᱨᱰᱤ ᱠᱚᱣᱟᱜ ᱜᱟᱲ ᱛᱟᱦᱮᱸ ᱠᱟᱱᱟ᱾ 37 ᱱᱚᱢᱵᱚᱨ ᱨᱮ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱠᱟᱛᱷᱟ ᱞᱮᱠᱟᱛᱮ ᱢᱟᱨᱰᱤ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱢᱟᱨᱰᱤ ᱠᱚᱣᱟᱜ ᱜᱟᱲ ᱫᱚ ᱚᱠᱟ ᱛᱟᱦᱮᱸ ᱠᱟᱱᱟ? ᱮ ᱨᱮ ᱢᱮᱱᱟᱜᱼᱟ ᱪᱟᱢᱯᱟᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱥᱤ ᱨᱮ ᱢᱮᱱᱟᱜᱼᱟ ᱵᱟᱫᱳᱞᱤ ᱜᱟᱲ, ᱟᱨ ᱰᱤ ᱨᱮ ᱢᱮᱱᱟᱜᱼᱟ ᱪᱟᱭᱜᱟᱲ᱾ ᱛᱚ ᱢᱟᱨᱰᱤ ᱠᱚᱣᱟᱜ ᱜᱟᱲ ᱫᱚ ᱛᱟᱦᱮᱸ ᱠᱟᱱᱟ ᱥᱤ ᱱᱟᱢᱵᱟᱨ, ᱵᱟᱫᱳᱞᱤ ᱜᱟᱲ᱾ 38 ᱱᱚᱢᱵᱚᱨ ᱨᱮ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱠᱟᱛᱷᱟ ᱞᱮᱠᱟᱛᱮ ᱠᱤᱥᱠᱩ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱠᱤᱥᱠᱩ ᱯᱟᱹᱨᱤᱥ ᱠᱚᱣᱟᱜ ᱜᱟᱲ ᱧᱩᱛᱩᱢ ᱫᱚ ᱪᱮᱫ ᱛᱟᱦᱮᱸ ᱠᱟᱱᱟ? ᱮ ᱨᱮ ᱢᱮᱱᱟᱜᱼᱟ ᱠᱚᱭᱲᱟ ᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱥᱤ ᱨᱮ ᱢᱮᱱᱟᱜᱼᱟ ᱵᱟᱫᱳᱞᱤ ᱜᱟᱲ, ᱟᱨ ᱰᱤ ᱨᱮ ᱢᱮᱱᱟᱜᱼᱟ ᱪᱟᱭᱜᱟᱲ᱾ ᱠᱤᱥᱠᱩ ᱯᱟᱹᱨᱤᱥ ᱠᱚᱣᱟᱜ ᱜᱟᱲ ᱧᱩᱛᱩᱢ ᱫᱚ ᱛᱟᱦᱮᱸ ᱠᱟᱱᱟ ᱮ ᱱᱟᱢᱵᱟᱨ, ᱠᱚᱭᱲᱟ ᱜᱟᱲ᱾ 39 ᱱᱚᱢᱵᱚᱨ ᱵᱚᱱ ᱧᱮᱞᱟ, 39 ᱱᱚᱢᱵᱚᱨ, ᱦᱟᱯᱲᱟᱢ ᱠᱚᱣᱟᱜ ᱠᱟᱛᱷᱟ ᱞᱮᱠᱟᱛᱮ ᱴᱩᱰᱩ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱮ ᱨᱮ ᱢᱮᱱᱟᱜᱼᱟ ᱞᱩᱠᱩᱭᱵᱟᱲᱤ ᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱥᱤ ᱨᱮ ᱢᱮᱱᱟᱜᱼᱟ ᱵᱟᱫᱳᱞᱤ ᱜᱟᱲ, ᱟᱨ ᱰᱤ ᱨᱮ ᱢᱮᱱᱟᱜᱼᱟ ᱪᱟᱭᱜᱟᱲ᱾ ᱛᱚ ᱴᱩᱰᱩ ᱯᱟᱹᱨᱤᱥ ᱠᱚᱣᱟᱜ ᱜᱟᱲ ᱧᱩᱛᱩᱢ ᱫᱚ ᱛᱟᱦᱮᱸ ᱠᱟᱱᱟ ᱞᱩᱠᱩᱭᱵᱟᱲᱤ ᱜᱟᱲ, ᱮ ᱱᱟᱢᱵᱟᱨ᱾ 40 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱠᱟᱛᱷᱟ ᱞᱮᱠᱟᱛᱮ ᱵᱟᱥᱠᱮ ᱠᱚᱫᱚ ᱚᱠᱟ ᱜᱟᱲ ᱨᱮᱠᱚ ᱛᱟᱦᱮᱸ ᱠᱟᱱᱟ? ᱵᱟᱥᱠᱮ ᱯᱟᱹᱨᱤᱥᱟᱱ ᱦᱚᱲ ᱫᱚ ᱚᱠᱟ ᱜᱟᱲ ᱨᱮᱠᱚ ᱛᱟᱦᱮᱸ ᱠᱟᱱᱟ? ᱮ ᱨᱮ ᱢᱮᱱᱟᱜᱼᱟ ᱪᱟᱢᱯᱟᱜᱟᱲ, ᱵᱤ ᱨᱮ ᱢᱮᱱᱟᱜᱼᱟ ᱠᱩᱴᱟᱹᱢᱯᱩᱨᱤ ᱜᱟᱲ, ᱟᱨ ᱥᱤ ᱨᱮ ᱢᱮᱱᱟᱜᱼᱟ ᱵᱟᱫᱳᱞᱤ ᱜᱟᱲ, ᱟᱨ ᱰᱤ ᱨᱮ ᱢᱮᱱᱟᱜᱼᱟ ᱪᱟᱭᱜᱟᱲ᱾ ᱱᱚᱣᱟ 40 ᱱᱚᱢᱵᱚᱨ ᱨᱮᱱᱟᱜ ᱠᱚᱥᱪᱮᱱ ᱫᱚ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱵᱟᱥᱠᱮ ᱠᱚᱣᱟᱜ ᱫᱚ ᱚᱠᱟ ᱜᱟᱲ ᱛᱟᱦᱮᱸ ᱠᱟᱱᱟ? ᱵᱟᱥᱠᱮ ᱯᱟᱹᱨᱤᱥ ᱠᱚᱣᱟᱜ ᱜᱟᱲ ᱧᱩᱛᱩᱢ ᱫᱚ ᱪᱮᱫ ᱛᱟᱦᱮᱸ ᱠᱟᱱᱟ? ᱚᱱᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ 41 ᱱᱚᱢᱵᱚᱨ ᱨᱮ ᱠᱟᱱᱟ, ᱚᱠᱟ ᱯᱟᱹᱨᱤᱥ ᱦᱚᱲ ᱫᱚ ᱯᱩᱨᱩᱫᱷᱩᱞ ᱠᱚ ᱢᱮᱛᱟ ᱠᱚᱣᱟ? ᱮ ᱨᱮ ᱢᱮᱱᱟᱜᱼᱟ ᱵᱮᱥᱨᱟ, ᱵᱤ ᱨᱮ ᱢᱮᱱᱟᱜᱼᱟ ᱦᱟᱸᱥᱫᱟ, ᱥᱤ ᱨᱮ ᱢᱮᱱᱟᱜᱼᱟ ᱥᱚᱨᱮᱱ, ᱟᱨ ᱰᱤ ᱨᱮ ᱢᱮᱱᱟᱜᱼᱟ ᱢᱩᱨᱢᱩ᱾ ᱛᱚ ᱚᱠᱟ ᱯᱟᱹᱨᱤᱥᱟᱱ ᱦᱚᱲ ᱫᱚ ᱯᱩᱨᱩᱫᱷᱩᱞ ᱠᱚ ᱢᱮᱛᱟ ᱠᱚᱣᱟ? ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ B number, ᱦᱟᱸᱥᱫᱟ᱾ ᱦᱟᱸᱥᱫᱟ ᱯᱟᱹᱨᱤᱥᱟᱱ ᱦᱚᱲ ᱜᱮ ᱯᱩᱨᱩᱫᱷᱩᱞ ᱠᱚ ᱢᱮᱛᱟ ᱠᱚ ᱠᱟᱱᱟ᱾ 42 ᱱᱚᱢᱵᱚᱨ ᱠᱚᱥᱪᱮᱱ ᱵᱚᱱ ᱧᱮᱞᱟ, ᱚᱠᱟ ᱯᱟᱹᱨᱤᱥ ᱦᱚᱲ ᱫᱚ ᱠᱤᱥᱟᱹᱬ ᱠᱚ ᱢᱮᱛᱟ ᱠᱚᱣᱟ? A ᱨᱮ ᱢᱮᱱᱟᱜᱼᱟ ᱵᱮᱥᱨᱟ, B ᱨᱮ ᱢᱮᱱᱟᱜᱼᱟ ᱦᱟᱸᱥᱫᱟ, C ᱨᱮ ᱢᱮᱱᱟᱜᱼᱟ ᱥᱚᱨᱮᱱ ᱟᱨ D ᱨᱮ ᱢᱮᱱᱟᱜᱼᱟ ᱢᱟᱨᱰᱤ᱾ ᱚᱠᱟ ᱯᱟᱹᱨᱤᱥ ᱦᱚᱲ ᱫᱚ ᱠᱤᱥᱟᱹᱬ ᱠᱚ ᱢᱮᱛᱟ ᱠᱚᱣᱟ? ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ D number, Mardi. 43 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱚᱠᱟ ᱯᱟᱹᱨᱤᱥ ᱦᱚᱲ ᱫᱚ ᱵᱟᱭᱟᱨ ᱠᱚ ᱢᱮᱛᱟ ᱠᱚᱣᱟ? A ᱨᱮ ᱢᱮᱱᱟᱜᱼᱟ ᱵᱮᱥᱨᱟ, B ᱨᱮ ᱢᱮᱱᱟᱜᱼᱟ ᱦᱟᱸᱥᱫᱟ, C ᱨᱮ ᱢᱮᱱᱟᱜᱼᱟ ᱥᱚᱨᱮᱱ ᱟᱨ D ᱨᱮ ᱢᱮᱱᱟᱜᱼᱟ ᱢᱩᱨᱢᱩ᱾ ᱛᱚ ᱚᱠᱟ ᱯᱟᱹᱨᱤᱥᱟᱱ ᱦᱚᱲ ᱫᱚ ᱵᱟᱭᱟᱨ ᱠᱚ ᱢᱮᱛᱟ ᱠᱚᱣᱟ? ᱛᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ A number, Besra. 44 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱚᱠᱟ ᱯᱟᱹᱨᱤᱥ ᱦᱚᱲ ᱫᱚ ᱵᱟᱰᱚᱦᱤ ᱠᱚ ᱢᱮᱛᱟ ᱠᱚᱣᱟ? ᱚᱠᱟ ᱯᱟᱹᱨᱤᱥ ᱦᱚᱲ ᱫᱚ ᱵᱟᱰᱚᱦᱤ ᱠᱚ ᱢᱮᱛᱟ ᱠᱚᱣᱟ? A ᱨᱮ ᱢᱮᱱᱟᱜᱼᱟ ᱵᱟᱥᱠᱮ, B ᱨᱮ ᱢᱮᱱᱟᱜᱼᱟ ᱦᱟᱸᱥᱫᱟ, C ᱨᱮ ᱢᱮᱱᱟᱜᱼᱟ ᱥᱚᱨᱮᱱ, D ᱨᱮ ᱢᱮᱱᱟᱜᱼᱟ ᱢᱩᱨᱢᱩ᱾ ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ A number, ᱵᱟᱥᱠᱮ᱾ ᱵᱟᱥᱠᱮ ᱯᱟᱹᱨᱤᱥᱟᱱ ᱦᱚᱲ ᱫᱚ ᱵᱟᱰᱚᱦᱤ ᱧᱩᱛᱩᱢ ᱛᱮᱵᱚᱱ ᱵᱟᱰᱟᱭ ᱠᱚᱣᱟ᱾ ᱦᱟᱸᱥᱫᱟ ᱫᱚ ᱟᱵᱚ ᱯᱩᱨᱩᱫᱷᱩᱞ ᱢᱮᱱᱛᱮᱵᱚᱱ ᱵᱟᱰᱟᱭ ᱠᱚᱣᱟ, ᱥᱚᱨᱮᱱ ᱫᱚ ᱟᱵᱚ ᱥᱤᱯᱟᱹᱦᱤ ᱢᱮᱱᱛᱮᱵᱚᱱ ᱵᱟᱰᱟᱭ ᱠᱚᱣᱟ, ᱟᱨ ᱢᱩᱨᱢᱩ ᱫᱚ ᱟᱵᱚ ᱴᱷᱟᱹᱠᱩᱨ ᱧᱩᱛᱩᱢ ᱛᱮᱵᱚᱱ ᱵᱟᱰᱟᱭ ᱠᱚᱣᱟ᱾ 45 ᱱᱚᱢᱵᱚᱨ ᱨᱮ ᱠᱚᱥᱪᱮᱱ ᱠᱟᱱ ᱛᱟᱵᱚᱱᱟ, ᱚᱠᱟ ᱯᱟᱹᱨᱤᱥ ᱦᱚᱲ ᱫᱚ ᱴᱷᱟᱹᱠᱩᱨ ᱠᱚ ᱢᱮᱛᱟ ᱠᱚᱣᱟ? ᱚᱠᱟ ᱯᱟᱹᱨᱤᱥ ᱦᱚᱲ ᱫᱚ ᱴᱷᱟᱹᱠᱩᱨ ᱠᱚ ᱢᱮᱛᱟ ᱠᱚᱣᱟ? A number ᱨᱮ ᱢᱮᱱᱟᱜᱼᱟ ᱵᱮᱥᱨᱟ, B number ᱨᱮ ᱢᱮᱱᱟᱜᱼᱟ ᱦᱟᱸᱥᱫᱟ, C number ᱨᱮ ᱢᱮᱱᱟᱜᱼᱟ ᱥᱚᱨᱮᱱ ᱟᱨ D number ᱨᱮ ᱢᱮᱱᱟᱜᱼᱟ ᱢᱩᱨᱢᱩ᱾ ᱛᱚ ᱴᱷᱟᱹᱠᱩᱨ ᱯᱟᱹᱨᱤᱥ ᱫᱚ ᱟᱵᱚ ᱢᱩᱨᱢᱩ ᱯᱟᱹᱨᱤᱥᱟᱱ ᱦᱚᱲ ᱵᱚᱱ ᱢᱮᱛᱟ ᱠᱚ ᱠᱟᱱᱟ᱾ 45 ᱨᱮᱱᱟᱜ D number. 46 ᱱᱚᱢᱵᱚᱨ ᱨᱮᱱᱟᱜ ᱠᱚᱥᱪᱮᱱ ᱠᱟᱱᱟ, ᱚᱠᱟ ᱯᱟᱹᱨᱤᱥ ᱦᱚᱲ ᱫᱚ ᱥᱤᱯᱟᱦᱤ ᱠᱚ ᱢᱮᱛᱟ ᱠᱚᱣᱟ? ᱚᱠᱟ ᱯᱟᱹᱨᱤᱥ ᱦᱚᱲ ᱫᱚ ᱥᱤᱯᱟᱦᱤ ᱠᱚ ᱢᱮᱛᱟ ᱠᱚᱣᱟ? A ᱨᱮ ᱢᱮᱱᱟᱜᱼᱟ ᱵᱮᱥᱨᱟ, B ᱨᱮ ᱢᱮᱱᱟᱜᱼᱟ ᱦᱟᱸᱥᱫᱟ, C ᱨᱮ ᱢᱮᱱᱟᱜᱼᱟ ᱥᱚᱨᱮᱱ ᱟᱨ D ᱨᱮ ᱢᱮᱱᱟᱜᱼᱟ ᱢᱩᱨᱢᱩ᱾ ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ C number, Soren. Soren ᱯᱟᱹᱨᱤᱥᱟᱱ ᱦᱚᱲ ᱜᱮ ᱟᱵᱚ ᱥᱤᱯᱟᱦᱤ ᱢᱮᱱᱛᱮᱵᱚᱱ ᱵᱟᱰᱟᱭ ᱠᱚᱣᱟ᱾ 47 ᱨᱮ ᱠᱚᱥᱪᱮᱱ ᱠᱟᱱ ᱛᱟᱵᱚᱱᱟ, ᱚᱠᱟ ᱯᱟᱹᱨᱤᱥ ᱦᱚᱲ ᱫᱚ ᱨᱩᱥᱤᱠᱟ ᱠᱚ ᱢᱮᱛᱟ ᱠᱚᱣᱟ? ᱚᱠᱟ ᱯᱟᱹᱨᱤᱥ ᱦᱚᱲ ᱫᱚ ᱨᱩᱥᱤᱠᱟ ᱠᱚ ᱢᱮᱛᱟ ᱠᱚᱣᱟ? A ᱨᱮ ᱢᱮᱱᱟᱜᱼᱟ ᱵᱮᱥᱨᱟ, ᱵᱤ ᱨᱮ ᱦᱟᱸᱥᱫᱟ, ᱥᱤ ᱨᱮ ᱢᱮᱱᱟᱜᱼᱟ ᱥᱚᱨᱮᱱ ᱟᱨ ᱰᱤ ᱨᱮ ᱢᱮᱱᱟᱜᱼᱟ ᱴᱩᱰᱩ᱾ ᱛᱚ ᱱᱚᱣᱟ 47 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱴᱩᱰᱩ᱾ ᱴᱩᱰᱩ ᱯᱟᱹᱨᱤᱥᱟᱱ ᱦᱚᱲ ᱜᱮ ᱟᱵᱚ ᱨᱩᱥᱤᱠᱟ ᱵᱚᱱ ᱢᱮᱛᱟᱣ ᱠᱚ ᱠᱟᱱᱟ᱾ 48 ᱨᱮ ᱠᱚᱥᱪᱮᱱ ᱠᱟᱱ ᱛᱟᱵᱚᱱᱟ, ᱯᱮ ᱯᱟᱣᱟ ᱪᱟᱣᱞᱮ ᱠᱟᱹᱦᱱᱤ ᱫᱚ ᱚᱠᱟ ᱥᱟᱞ ᱨᱮ ᱪᱷᱟᱯᱟ ᱟᱠᱟᱱᱟ? ᱯᱮ ᱯᱟᱣᱟ ᱪᱟᱣᱞᱮ ᱡᱟᱦᱟᱸ ᱯᱚᱛᱚᱵ ᱠᱟᱱᱟ, ᱚᱱᱟ ᱠᱟᱹᱦᱱᱤ ᱯᱚᱛᱚᱵ ᱫᱚ ᱚᱠᱟ ᱥᱟᱞ ᱨᱮ ᱪᱷᱟᱯᱟ ᱥᱚᱫᱚᱨ ᱟᱠᱟᱱᱟ? ᱮ ᱨᱮ ᱢᱮᱱᱟᱜᱼᱟ 1985 ᱥᱟᱞ ᱨᱮ, ᱵᱤ ᱨᱮ ᱢᱮᱱᱟᱜᱼᱟ 1978 ᱥᱟᱞ ᱨᱮ, ᱥᱤ ᱨᱮ ᱢᱮᱱᱟᱜᱼᱟ 1988 ᱥᱟᱞ ᱨᱮ ᱟᱨ ᱰᱤ ᱨᱮ ᱢᱮᱱᱟᱜᱼᱟ 1981 ᱥᱟᱞ ᱨᱮ᱾ ᱟᱨ ᱱᱚᱣᱟ ᱯᱮ ᱯᱟᱣᱟ ᱪᱟᱣᱞᱮ ᱵᱚᱱ ᱞᱟᱹᱭᱟ ᱚᱠᱟ ᱠᱮᱞᱟᱥ ᱨᱮᱱᱟᱜ ᱥᱤᱞᱮᱵᱟᱥ ᱨᱮ ᱥᱮᱞᱮᱫ ᱟᱠᱟᱱᱟ? ᱱᱚᱣᱟ ᱯᱮ ᱯᱟᱣᱟ ᱪᱟᱣᱞᱮ ᱯᱚᱛᱚᱵ ᱫᱚ 1985 ᱥᱟᱞ ᱨᱮ ᱪᱷᱟᱯᱟ ᱥᱚᱫᱚᱨ ᱟᱠᱟᱱᱟ ᱟᱨ ᱱᱚᱣᱟ ᱫᱚ 10th class ᱨᱮᱱᱟᱜ ᱥᱟᱱᱛᱷᱟᱞᱤ ᱥᱤᱞᱮᱵᱟᱥ ᱨᱮ ᱥᱟᱢᱤᱞ ᱟᱠᱟᱱᱟ᱾ 39 ᱱᱚᱢᱵᱚᱨ ᱨᱮᱱᱟᱜ ᱵᱚᱱ ᱧᱮᱞᱟ, ᱟᱫᱤᱛᱭᱚ ᱢᱤᱛᱨᱚ ᱥᱟᱱᱛᱷᱟᱞᱤᱭᱟᱜ ᱟᱥᱚᱞ ᱧᱩᱛᱩᱢ ᱫᱚ ᱪᱮᱫ ᱠᱟᱱᱟ? ᱟᱫᱤᱛᱭᱚ ᱢᱤᱛᱨᱚ ᱥᱟᱱᱛᱷᱟᱞᱤᱭᱟᱜ ᱟᱥᱚᱞ ᱧᱩᱛᱩᱢ ᱫᱚ ᱪᱮᱫ ᱠᱟᱱᱟ? ᱮ ᱨᱮ ᱢᱮᱱᱟᱜᱼᱟ ᱢᱚᱝᱜᱚᱱ ᱦᱮᱢᱵᱨᱚᱢ, ᱵᱤ ᱨᱮ ᱢᱮᱱᱟᱜᱼᱟ ᱢᱚᱱᱰᱚᱞ ᱦᱮᱢᱵᱨᱚᱢ, ᱥᱤ ᱨᱮ ᱢᱮᱱᱟᱜᱼᱟ ᱟᱫᱤᱛᱭᱚ ᱦᱮᱢᱵᱨᱚᱢ, ᱰᱤ ᱨᱮ ᱢᱮᱱᱟᱜᱼᱟ ᱵᱷᱟᱜᱽᱣᱟᱛ ᱦᱮᱢᱵᱨᱚᱢ᱾ ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱢᱚᱝᱜᱚᱱ ᱦᱮᱢᱵᱨᱚᱢ᱾ ᱢᱚᱝᱜᱚᱱ ᱦᱮᱢᱵᱨᱚᱢ ᱜᱮ ᱟᱵᱚ ᱟᱫᱤᱛᱭᱚ ᱢᱤᱛᱨᱚ ᱧᱩᱛᱩᱢ ᱛᱮᱵᱚᱱ ᱵᱟᱰᱟᱭ ᱠᱟᱱᱟ᱾ 50 ᱱᱚᱢᱵᱚᱨ ᱨᱮᱱᱟᱜ ᱠᱚᱥᱪᱮᱱ ᱠᱟᱱ ᱛᱟᱵᱚᱱᱟ, ᱦᱟᱲᱢᱟᱭᱤᱡ ᱵᱤᱞᱤ ᱫᱚ ᱚᱠᱚᱭᱮ ᱚᱞ ᱟᱠᱟᱫᱟ? ᱦᱟᱲᱢᱟᱭᱤᱡ ᱵᱤᱞᱤ ᱫᱚ ᱚᱠᱚᱭᱮ ᱚᱞ ᱟᱠᱟᱫᱟ? ᱮ ᱨᱮ ᱢᱮᱱᱟᱜᱼᱟ ᱯᱤ ᱳ ᱵᱳᱰᱤᱝ, ᱵᱤ ᱨᱮ ᱢᱮᱱᱟᱜᱼᱟ ᱟᱨ ᱮᱢ ᱢᱟᱭᱠᱮᱞ, ᱥᱤ ᱨᱮ ᱢᱮᱱᱟᱜᱼᱟ ᱟᱨ ᱠᱟᱨᱥᱴᱭᱟᱨᱥ, ᱰᱤ ᱨᱮ ᱢᱮᱱᱟᱜᱼᱟ ᱡᱮ ᱯᱷᱤᱞᱤᱯᱥ᱾ ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱟᱨ ᱠᱟᱨᱥᱴᱭᱟᱨᱥ᱾ 51 ᱨᱮᱵᱚᱱ ᱧᱮᱞᱟ, ᱵᱟᱵᱩᱞᱟᱞ ᱢᱩᱨᱢᱩ ᱚᱠᱟ ᱦᱤᱞᱳᱜ ᱮ ᱡᱟᱱᱟᱢ ᱟᱠᱟᱱᱟ? ᱵᱟᱵᱩᱞᱟᱞ ᱢᱩᱨᱢᱩᱣᱟᱜ ᱡᱟᱱᱟᱢᱮ ᱠᱩᱞᱤ ᱠᱟᱱᱟᱭ, ᱚᱠᱟ ᱦᱤᱞᱳᱜ ᱮ ᱡᱟᱱᱟᱢ ᱟᱠᱟᱱᱟ? ᱮ ᱨᱮ ᱢᱮᱱᱟᱜᱼᱟ 12 ᱰᱤᱥᱮᱢᱵᱚᱨ 1939 ᱥᱟᱞ ᱨᱮ, ᱵᱤ ᱨᱮ ᱢᱮᱱᱟᱜᱼᱟ 21 ᱰᱤᱥᱮᱢᱵᱚᱨ 1935 ᱥᱟᱞ ᱨᱮ, ᱟᱨ ᱥᱤ ᱨᱮ ᱢᱮᱱᱟᱜᱼᱟ 12 ᱡᱟᱱᱩᱣᱟᱨᱤ 1939 ᱥᱟᱞ ᱨᱮ, ᱟᱨ ᱰᱤ ᱨᱮ ᱢᱮᱱᱟᱜᱼᱟ 10 ᱯᱷᱮᱵᱽᱨᱩᱣᱟᱨᱤ 1939 ᱥᱟᱞ ᱨᱮ᱾ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, 12 ᱡᱟᱱᱩᱣᱟᱨᱤ 1939 ᱥᱟᱞ ᱨᱮ᱾ 52 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱚᱭᱚᱝ ᱛᱚᱨᱟ ᱠᱟᱞᱮ ᱢᱮ ᱵᱷᱮᱱᱛᱟ ᱠᱟᱛᱷᱟ ᱨᱮᱱᱟᱜ ᱢᱟᱱᱮ ᱫᱚ ᱪᱮᱫ ᱠᱟᱱᱟ? ᱚᱭᱚᱝ ᱛᱚᱨᱟ ᱠᱟᱞᱮ ᱢᱮ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱮ ᱨᱮ ᱢᱮᱱᱟᱜᱼᱟ ᱤᱫᱤ ᱛᱚᱨᱟ ᱠᱟᱞᱮ ᱢᱮ, ᱵᱤ ᱨᱮ ᱢᱮᱱᱟᱜᱼᱟ ᱦᱤᱨᱤ ᱛᱚᱨᱟ ᱠᱟᱞᱮ ᱢᱮ, ᱥᱤ ᱨᱮ ᱢᱮᱱᱟᱜᱼᱟ ᱧᱮᱞ ᱧᱟᱢᱮ ᱢᱮ, ᱟᱨ ᱰᱤ ᱨᱮ ᱢᱮᱱᱟᱜᱼᱟ ᱠᱚᱭᱚᱜ ᱧᱟᱢᱮ᱾ ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱥᱮ ᱥᱟᱹᱦᱤ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱦᱤᱨᱤ ᱛᱚᱨᱟ ᱠᱟᱞᱮ ᱢᱮ᱾ 53 ᱱᱟᱢᱵᱟᱨ ᱨᱮ ᱠᱚᱥᱪᱮᱱ ᱵᱚᱱ ᱧᱮᱞᱟ, ᱯᱩᱸᱰ ᱠᱟᱹᱥᱤ ᱦᱮᱸᱫᱮ ᱵᱟᱵᱮᱨ ᱛᱮᱠᱚ ᱛᱚᱞ ᱟᱠᱟᱫᱮᱭᱟ᱾ ᱯᱩᱸᱰ ᱠᱟᱹᱥᱤ ᱦᱮᱸᱫᱮ ᱵᱟᱵᱮᱨ ᱛᱮᱠᱚ ᱛᱚᱞ ᱟᱠᱟᱫᱮᱭᱟ, ᱱᱚᱣᱟ ᱠᱩᱫᱩᱢ ᱨᱮᱭᱟᱜ ᱢᱟᱱᱮ ᱪᱮᱫ ᱠᱟᱱᱟ? ᱱᱚᱣᱟ 53 ᱱᱟᱢᱵᱟᱨ ᱨᱮᱱᱟᱜ ᱠᱚᱥᱪᱮᱱ ᱫᱚ ᱠᱩᱫᱩᱢ ᱨᱮᱱᱟᱜ ᱠᱚᱥᱪᱮᱱ ᱠᱟᱱ ᱛᱟᱵᱚᱱᱟ᱾ ᱮ ᱨᱮᱵᱚᱱ ᱧᱮᱞᱟ ᱱᱚᱣᱟ ᱨᱮᱱᱟᱜ ᱵᱚᱲ, ᱵᱤ ᱨᱮᱵᱚᱱ ᱧᱮᱞᱟ ᱞᱩᱢᱟᱹᱝ, ᱥᱤ ᱨᱮᱵᱚᱱ ᱧᱮᱞᱟ ᱥᱩᱱᱩᱢ, ᱟᱨ ᱰᱤ ᱨᱮ ᱢᱮᱱᱟᱜᱼᱟ ᱩᱵ ᱜᱟᱞᱟᱝ᱾ ᱛᱚ ᱯᱩᱸᱰ ᱠᱟᱹᱥᱤ ᱦᱮᱸᱫᱮ ᱵᱟᱵᱮᱨ ᱛᱮᱠᱚ ᱛᱚᱞ ᱟᱠᱟᱫᱮᱭᱟ, ᱱᱚᱣᱟ ᱠᱚ ᱢᱩᱫᱽᱨᱮ ᱚᱠᱟᱴᱟᱜ ᱦᱩᱭᱩᱜᱼᱟ? ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ ᱞᱩᱢᱟᱹᱝ᱾ 54 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱡᱩᱨᱤ ᱠᱷᱟᱹᱛᱤᱨ ᱜᱟᱭᱟᱱ ᱨᱮ ᱛᱤᱱᱟᱹᱜ ᱟᱠᱷᱲᱟ ᱢᱮᱱᱟᱜᱼᱟ? ᱮ ᱨᱮ ᱢᱮᱱᱟᱜᱼᱟ 40 ᱟᱠᱷᱲᱟ, ᱵᱤ ᱨᱮ ᱢᱮᱱᱟᱜᱼᱟ 65, ᱟᱨ ᱥᱤ ᱨᱮ ᱢᱮᱱᱟᱜᱼᱟ 70, ᱟᱨ ᱰᱤ ᱨᱮ ᱢᱮᱱᱟᱜᱼᱟ 80᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, 70 ᱟᱠᱷᱲᱟ ᱢᱮᱱᱟᱜᱼᱟ᱾ 55 ᱨᱮ ᱟᱵᱚ ᱵᱚᱱ ᱧᱮᱞᱟ, ᱛᱚᱠᱚᱭᱟᱜ ᱨᱟᱪᱟ ᱨᱮ ᱱᱟᱨᱮᱝᱜᱤ ᱯᱩᱸᱰᱜᱳᱨ ᱥᱟᱫᱚᱢ ᱫᱚ, ᱛᱚᱠᱚᱭ ᱢᱟ ᱵᱟᱴᱮ ᱨᱮ ᱱᱟᱨᱟᱝᱜᱤ ᱯᱤᱭᱳ ᱜᱷᱳᱨ ᱜᱷᱩᱲᱤ, ᱱᱚᱣᱟ ᱫᱚ ᱪᱮᱫ ᱥᱮᱨᱮᱧ ᱠᱟᱱᱟ? ᱱᱚᱣᱟ ᱫᱚ 55 ᱱᱟᱢᱵᱟᱨ ᱨᱮᱱᱟᱜ ᱫᱚ ᱢᱤᱫ ᱥᱮᱨᱮᱧ ᱠᱷᱚᱱ ᱠᱚᱥᱪᱮᱱ ᱠᱟᱱ ᱛᱟᱵᱚᱱᱟ᱾ ᱚᱯᱥᱮᱱ ᱢᱮᱱᱟᱜᱼᱟ, ᱮ ᱨᱮ ᱯᱟᱛᱟ, ᱵᱤ ᱨᱮ ᱢᱮᱱᱟᱜᱼᱟ ᱵᱟᱦᱟ ᱥᱮᱨᱮᱧ, ᱵᱤ ᱨᱮ ᱢᱮᱱᱟᱜᱼᱟ ᱞᱟᱜᱽᱬᱮ ᱥᱮᱨᱮᱧ, ᱰᱤ ᱨᱮ ᱢᱮᱱᱟᱜᱼᱟ ᱠᱟᱨᱟᱢ ᱥᱮᱨᱮᱧ᱾ ᱛᱚ ᱱᱚᱣᱟ ᱠᱚ ᱢᱩᱫᱽᱨᱮ ᱪᱮᱫ ᱥᱮᱨᱮᱧ ᱠᱟᱱᱟ? ᱛᱚ ᱱᱚᱣᱟ ᱨᱮᱱᱟᱜ ᱥᱟᱹᱦᱤ ᱮᱱᱥᱟᱨ ᱥᱤ ᱱᱟᱢᱵᱟᱨ, ᱵᱟᱦᱟ ᱥᱮᱨᱮᱧ᱾ 56 ᱱᱟᱢᱵᱟᱨ ᱨᱮ ᱠᱚᱥᱪᱮᱱ ᱵᱚᱱ ᱧᱮᱞᱟ, ᱟᱞᱟᱝ ᱥᱟᱵᱟᱫ ᱠᱷᱚᱱ ᱱᱚᱝᱠᱟ ᱵᱟᱰᱟᱭᱚᱜᱼᱟ᱾ ᱟᱞᱟᱝ ᱥᱟᱵᱟᱫ ᱠᱷᱚᱱ ᱱᱚᱝᱠᱟ ᱵᱟᱰᱟᱭᱚᱜᱼᱟ᱾ ᱮ ᱨᱮ ᱢᱮᱱᱟᱜᱼᱟ ᱤᱧ ᱟᱨ ᱟᱯᱮ, ᱵᱤ ᱨᱮ ᱢᱮᱱᱟᱜᱼᱟ ᱟᱢ ᱟᱨ ᱤᱧ, ᱱᱚᱣᱟ ᱫᱚ ᱵᱤ ᱠᱟᱱᱟ, ᱟᱨ ᱱᱚᱣᱟ ᱫᱚ ᱥᱤ, ᱤᱧ ᱟᱨ ᱩᱱᱤ᱾ ᱥᱤ ᱨᱮ ᱢᱮᱱᱟᱜᱼᱟ ᱤᱧ ᱟᱨ ᱩᱱᱤ, ᱰᱤ ᱨᱮ ᱢᱮᱱᱟᱜᱼᱟ ᱟᱢ ᱟᱨ ᱦᱟᱹᱱᱤ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱟᱢ ᱟᱨ ᱤᱧ᱾ ᱵᱟᱨ ᱦᱚᱲ ᱡᱚᱠᱷᱚᱱᱮᱢ ᱛᱟᱦᱮᱱᱟ, ᱩᱱ ᱜᱷᱟᱹᱲᱤᱡ ᱜᱮ ᱟᱢ ᱟᱨ ᱤᱧ ᱫᱚᱢ ᱨᱚᱲᱟ᱾ ᱛᱚ ᱱᱚᱣᱟ ᱨᱮᱱᱟᱜ ᱨᱟᱭᱤᱴ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱟᱢ ᱟᱨ ᱤᱧ᱾ 57 ᱱᱚᱢᱵᱚᱨ ᱨᱮᱱᱟᱜ ᱠᱚᱥᱪᱮᱱ ᱠᱟᱱᱟ, ᱰᱷᱟᱹᱨᱣᱟᱹᱜ ᱯᱚᱛᱨᱤᱠᱟ ᱨᱮᱱ ᱥᱟᱥᱟᱯᱲᱟᱣᱤᱡ ᱚᱠᱚᱭᱮ ᱛᱟᱦᱮᱸ ᱠᱟᱱᱟ? ᱮ ᱨᱮ ᱢᱮᱱᱟᱜᱼᱟ ᱮᱞ ᱳ ᱥᱠᱨᱮᱯᱷᱨᱩᱰ, ᱵᱤ ᱨᱮ ᱢᱮᱱᱟᱜᱼᱟ ᱡᱮ ᱜᱚᱥᱰᱟᱞ, ᱥᱤ ᱨᱮ ᱢᱮᱱᱟᱜᱼᱟ ᱮᱱᱰᱨᱮ ᱠᱮᱢᱯᱵᱮᱞ ᱟᱨ ᱰᱤ ᱨᱮ ᱢᱮᱱᱟᱜᱼᱟ ᱟᱨ ᱮᱢ ᱢᱮᱠᱤᱞ᱾ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜ ᱠᱟᱱᱟ ᱥᱤ ᱱᱚᱢᱵᱚᱨ, ᱮᱱᱰᱨᱮ ᱠᱮᱢᱯᱵᱮᱞ᱾ 58 ᱱᱚᱢᱵᱚᱨ ᱨᱮᱵᱚᱱ ᱧᱮᱞᱟ, ᱚᱠᱚᱭ ᱟᱹᱫᱤᱢ ᱡᱟᱹᱛᱤ ᱪᱟᱹᱥᱤ ᱵᱟᱝ ᱠᱟᱱᱟ ᱠᱚ? ᱮ ᱨᱮ ᱢᱮᱱᱟᱜᱼᱟ ᱵᱷᱩᱢᱤᱡᱽ, ᱵᱤ ᱨᱮ ᱢᱮᱱᱟᱜᱼᱟ ᱢᱩᱱᱰᱟ, ᱥᱤ ᱨᱮ ᱢᱮᱱᱟᱜᱼᱟ ᱵᱤᱨ ᱦᱚᱲ ᱟᱨ ᱰᱤ ᱨᱮ ᱢᱮᱱᱟᱜᱼᱟ ᱥᱟᱱᱛᱷᱟᱞ᱾ ᱛᱚ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜ ᱠᱟᱱᱟ ᱥᱤ ᱱᱚᱢᱵᱚᱨ, ᱵᱤᱨ ᱦᱚᱲ᱾ 59 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱦᱟᱯᱲᱟᱢ ᱠᱚᱣᱟᱜ ᱨᱟᱭᱨᱤᱛ ᱞᱮᱠᱟᱛᱮ ᱯᱟᱨᱜᱟᱱᱟ ᱨᱮᱱ ᱜᱚᱲᱚᱭᱤᱡ ᱫᱚ ᱪᱤᱞᱤ ᱠᱚ ᱢᱮᱛᱟᱭᱟ? ᱯᱟᱨᱜᱟᱱᱟ ᱨᱮᱱ ᱜᱚᱲᱚᱭᱤᱡ ᱡᱟᱦᱟᱸᱭ ᱛᱟᱦᱮᱱᱟ, ᱩᱱᱤ ᱫᱚ ᱪᱤᱞᱤ ᱵᱚᱱ ᱢᱮᱛᱟᱣᱟᱭᱟ? ᱮ ᱨᱮ ᱢᱮᱱᱟᱜᱼᱟ ᱫᱤᱦᱨᱤ, ᱵᱤ ᱨᱮ ᱢᱮᱱᱟᱜᱼᱟ ᱫᱮᱥ ᱢᱟᱹᱡᱷᱤ, ᱥᱤ ᱨᱮ ᱢᱮᱱᱟᱜᱼᱟ ᱪᱟᱠᱞᱚᱫᱟᱨ ᱟᱨ ᱰᱤ ᱨᱮ ᱢᱮᱱᱟᱜᱼᱟ ᱵᱷᱚᱫᱚ᱾ ᱛᱚ ᱯᱟᱨᱜᱟᱱᱟ ᱨᱮᱱ ᱜᱚᱲᱚᱭᱤᱡ ᱫᱚ ᱟᱵᱚ ᱪᱚᱠᱞᱚᱫᱟᱨ ᱵᱚᱱ ᱢᱮᱛᱟᱣᱟᱭᱟ᱾ ᱱᱚᱣᱟ ᱨᱮᱱᱟᱜ ᱥᱟᱹᱦᱤ ᱟᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱪᱚᱠᱞᱚᱫᱟᱨ, ᱡᱟᱦᱟᱸ ᱫᱚ ᱪᱟᱠᱚᱞ ᱯᱟᱨᱜᱟᱱᱟ ᱦᱚᱸᱠᱚ ᱢᱮᱛᱟᱣ ᱠᱚᱣᱟ᱾ 60 ᱨᱮ ᱠᱚᱥᱪᱮᱱ ᱵᱚᱱ ᱧᱮᱞᱟ, ᱱᱚᱣᱟ ᱫᱚ ᱢᱩᱪᱟᱹᱫ ᱠᱚᱥᱪᱮᱱ ᱠᱟᱱ ᱛᱟᱵᱚᱱᱟ᱾ ᱚᱱᱚᱬᱦᱮ ᱵᱟᱦᱟ ᱰᱟᱹᱞᱩᱣᱟᱹ ᱯᱩᱛᱷᱤ ᱛᱤᱥ ᱪᱷᱟᱯᱟ ᱥᱚᱫᱚᱨ ᱟᱠᱟᱱᱟ? ᱚᱱᱚᱬᱦᱮ ᱵᱟᱦᱟ ᱰᱟᱹᱞᱩᱣᱟᱹ ᱯᱩᱛᱷᱤ ᱛᱤᱥ ᱪᱷᱟᱯᱟ ᱥᱚᱫᱚᱨ ᱟᱠᱟᱱᱟ? ᱮ ᱨᱮ ᱢᱮᱱᱟᱜᱼᱟ 1936 ᱤᱥᱣᱤ ᱨᱮ, ᱵᱤ ᱨᱮ ᱢᱮᱱᱟᱜᱼᱟ 1920 ᱤᱥᱣᱤ ᱨᱮ, ᱥᱤ ᱨᱮ ᱢᱮᱱᱟᱜᱼᱟ 190 ᱤᱥᱣᱤ ᱨᱮ ᱟᱨ ᱰᱤ ᱨᱮ ᱢᱮᱱᱟᱜᱼᱟ 1940 ᱤᱥᱣᱤ ᱨᱮ᱾ ᱚᱱᱚᱬᱦᱮ ᱵᱟᱦᱟ ᱰᱟᱹᱞᱩᱣᱟᱹ ᱯᱩᱛᱷᱤ ᱫᱚ ᱮ ᱱᱚᱢᱵᱚᱨ 1936 ᱥᱟᱞ ᱨᱮ ᱪᱷᱟᱯᱟᱣ ᱟᱠᱟᱱᱟ᱾ ᱱᱚᱣᱟ ᱨᱮᱱᱟᱜ ᱨᱟᱭᱤᱴ ᱟᱱᱥᱟᱨ ᱫᱚ ᱦᱩᱭᱩᱜᱼᱟ ᱮ ᱱᱚᱢᱵᱚᱨ 1936 ᱤᱥᱣᱤ ᱨᱮ᱾